ᱡᱚᱦᱟᱨ ᱜᱮ᱾ ᱦᱮᱢᱵᱨᱚᱢ ᱴᱮᱠ ᱪᱮᱱᱮᱞ ᱨᱮ ᱟᱯᱮ ᱥᱟᱱᱟᱢ ᱠᱚᱣᱟᱜ ᱟᱛᱟᱝ ᱫᱟᱨᱟᱢ ᱢᱮᱱᱟᱜᱼᱟ᱾ ᱡᱮ ᱤᱧᱤᱧ ᱟᱥᱚᱜ ᱠᱟᱱᱟ ᱟᱯᱮ ᱯᱮ ᱱᱟᱯᱟᱭ ᱜᱮᱭᱟ, ᱟᱨ ᱤᱧ ᱦᱚᱸᱧ ᱱᱟᱯᱟᱭ ᱜᱮᱭᱟ᱾ ᱤᱧᱟᱹᱜ ᱧᱩᱛᱩᱢ ᱫᱚ ᱵᱟᱹᱵᱩᱨᱟᱢ ᱦᱮᱢᱵᱨᱚᱢ᱾ ᱟᱨᱦᱚᱸ ᱛᱮᱦᱮᱧ ᱟᱯᱮ ᱥᱟᱱᱟᱢ ᱠᱚ ᱥᱟᱢᱟᱝ ᱨᱮ ᱱᱟᱣᱟ ᱵᱷᱤᱰᱤᱭᱳ ᱟᱹᱜᱩ ᱠᱟᱛᱮᱧ ᱥᱮᱴᱮᱨ ᱟᱠᱟᱱᱟ᱾ ᱟᱫᱚ ᱛᱮᱦᱮᱧ ᱫᱚ ᱢᱤᱫᱴᱟᱝ ᱜᱮᱡᱮᱴ ᱵᱟᱨᱮ ᱨᱮᱵᱚᱱ ᱜᱟᱞᱢᱟᱨᱟᱣᱟ᱾ ᱡᱮ ᱟᱵᱚ ᱵᱚᱱ ᱟᱸᱡᱚᱢ ᱟᱠᱟᱫ ᱜᱮᱭᱟ ᱡᱮ ᱰᱨᱳᱱ ᱠᱮᱢᱮᱨᱟ ᱢᱮᱱᱟᱜᱼᱟ, ᱥᱮ ᱵᱮᱜᱚᱨ ᱠᱮᱢᱮᱨᱟ ᱣᱟᱞᱟ ᱰᱨᱳᱱ ᱦᱚᱸ ᱧᱟᱢᱚᱜ ᱠᱟᱱᱟ᱾ ᱟᱫᱚ ᱛᱮᱦᱮᱧ ᱚᱱᱟ ᱵᱟᱵᱚᱛ ᱨᱮᱜᱮ ᱵᱚᱱ ᱜᱟᱞᱢᱟᱨᱟᱣᱟ ᱡᱮ ᱰᱨᱳᱱ ᱫᱚ ᱪᱮᱫ ᱞᱮᱠᱟ ᱠᱚ ᱩᱰᱟᱹᱣᱟ᱾ ᱟᱫᱚ ᱢᱟᱲᱟᱝ ᱨᱮᱵᱚᱱ ᱧᱮᱞᱟ ᱰᱨᱳᱱ ᱫᱚ ᱪᱮᱫ ᱞᱮᱠᱟᱱᱟ ᱟᱨ ᱚᱱᱟᱨᱮ ᱪᱮᱫ ᱪᱮᱫ ᱠᱚ ᱠᱚᱱᱴᱮᱱᱴ ᱢᱮᱱᱟᱜᱼᱟ ᱟᱨ ᱪᱮᱫ ᱪᱮᱫ ᱠᱚ ᱮᱥᱮᱥᱚᱨᱤᱡᱽ ᱚᱱᱟᱨᱮ ᱞᱟᱜᱟᱣ ᱠᱟᱱᱟ ᱟᱨ ᱚᱱᱟ ᱦᱚᱛᱮ ᱛᱮ ᱪᱟᱞᱟᱜ ᱠᱟᱱᱟ᱾ ᱟᱫᱚ ᱧᱮᱞ ᱫᱟᱲᱮᱭᱟᱜᱼᱟ ᱯᱮ, ᱤᱧᱟᱹᱜ ᱛᱤᱨᱮ ᱢᱤᱫᱴᱟᱝ ᱠᱟᱹᱴᱤᱡ ᱨᱮᱥᱤᱝ ᱰᱨᱳᱱ ᱢᱮᱱᱟᱜᱼᱟ᱾ ᱱᱚᱣᱟ ᱨᱮᱫᱚ ᱠᱮᱢᱮᱨᱟ ᱫᱚ ᱵᱟᱹᱱᱩᱜᱼᱟ᱾ ᱟᱫᱚ ᱱᱚᱣᱟ ᱫᱚ ᱟᱱᱵᱚᱠᱥᱤᱝ ᱫᱚ ᱵᱟᱹᱧ ᱧᱮᱞ ᱦᱚᱪᱚ ᱫᱟᱲᱮᱭᱟᱵᱚᱱᱟ, ᱪᱮᱫᱟᱜ ᱛᱮ ᱱᱚᱣᱟ ᱫᱚ ᱟᱭᱢᱟ ᱞᱟᱦᱟ ᱨᱮᱜᱮᱧ ᱠᱤᱨᱤᱧ ᱠᱟᱫᱟ ᱯᱷᱞᱤᱯᱠᱟᱨᱴ ᱠᱷᱚᱱ᱾ ᱟᱨ ᱱᱚᱣᱟ ᱫᱚ ᱤᱧᱟᱹᱜ ᱪᱮᱱᱮᱞ ᱵᱮᱱᱟᱣ ᱠᱷᱚᱱ ᱞᱟᱦᱟᱨᱮ ᱠᱤᱨᱤᱧ ᱟᱠᱟᱱᱟ, ᱚᱱᱟ ᱤᱭᱟᱹᱛᱮ ᱟᱱᱵᱚᱠᱥᱤᱝ ᱫᱚ ᱵᱟᱝ ᱦᱩᱭ ᱫᱟᱲᱮᱭᱟᱜᱼᱟ᱾ ᱟᱫᱚ ᱱᱚᱣᱟ ᱪᱮᱫ ᱞᱮᱠᱟ ᱩᱰᱟᱹᱜᱼᱟ ᱚᱱᱟ ᱨᱮᱭᱟᱜ ᱛᱚᱨ ᱛᱟᱹᱨᱤᱠᱟᱧ ᱞᱟᱹᱭ ᱟᱵᱚᱱᱟ᱾ ᱟᱫᱚ ᱛᱚᱵᱮ ᱫᱮᱞᱟ ᱵᱚᱱ ᱧᱮᱞ ᱞᱮᱜᱮ ᱱᱚᱣᱟ ᱪᱮᱫ ᱞᱮᱠᱟᱱᱟ᱾ ᱛᱚᱵᱮ ᱧᱮᱞᱟᱵᱚᱱ, ᱤᱧᱟᱹᱜ ᱛᱤᱨᱮ ᱢᱤᱫᱴᱟᱝ ᱰᱨᱳᱱ ᱢᱮᱱᱟᱜᱼᱟ᱾ ᱱᱚᱣᱟ ᱫᱚ ᱨᱮᱥᱤᱝ ᱰᱨᱳᱱ ᱠᱟᱱᱟ᱾ ᱟᱫᱚ ᱱᱚᱣᱟ ᱨᱮᱭᱟᱜ ᱵᱮᱴᱨᱤ ᱞᱟᱦᱟ ᱵᱚᱱ ᱧᱮᱞᱟ ᱚᱠᱟ ᱡᱟᱭᱜᱟ ᱨᱮ ᱢᱮᱱᱟᱜᱼᱟ᱾ ᱱᱚᱣᱟ ᱨᱮᱭᱟᱜ ᱵᱮᱴᱨᱤ ᱫᱚ ᱱᱚᱣᱟ ᱠᱚᱵᱷᱟᱨ ᱚᱪᱚᱜ ᱠᱟᱛᱮ, ᱥᱮ ᱱᱚᱣᱟ ᱵᱟᱝ ᱚᱪᱚᱜ ᱨᱮᱦᱚᱸ ᱱᱚᱰᱮ ᱴᱟᱨᱦᱟᱜᱼᱟ, ᱚᱪᱚᱜ ᱠᱟᱛᱮ ᱱᱚᱣᱟ ᱨᱮᱭᱟᱜ ᱵᱮᱴᱨᱤ ᱱᱚᱝᱠᱟ ᱵᱚᱱ ᱩᱰᱩᱠ ᱫᱟᱲᱮᱭᱟᱜᱼᱟ᱾ ᱩᱰᱩᱠᱟᱵᱚᱱ, ᱟᱫᱚ ᱧᱮᱞᱟᱵᱚᱱ ᱰᱮ ᱰᱮ ᱵᱮᱴᱨᱤ ᱠᱟᱱᱟ, ᱞᱤᱛᱷᱤᱭᱟᱢ ᱯᱚᱞᱤᱢᱟᱨ ᱵᱮᱴᱨᱤ ᱠᱟᱱᱟ, 380 mAh ᱨᱮᱭᱟᱜ ᱠᱟᱱᱟ᱾ ᱱᱚᱣᱟ ᱨᱮᱭᱟᱜ ᱪᱟᱨᱡᱽ ᱫᱚ ᱱᱚᱣᱟ ᱞᱮᱠᱟ ᱦᱩᱭᱩᱜᱼᱟ᱾ ᱱᱚᱣᱟ ᱫᱚ ᱢᱤᱫᱴᱟᱝ ᱪᱟᱨᱡᱟᱨ ᱠᱚᱰ ᱧᱟᱢᱚᱜ ᱠᱟᱱᱟ ᱥᱟᱶᱛᱮ᱾ ᱱᱚᱣᱟ ᱫᱚ ᱚᱱᱟ ᱨᱮᱭᱟᱜ ᱪᱟᱨᱡᱟᱨ ᱠᱚᱰ ᱠᱟᱱᱟ, ᱢᱮᱱᱠᱷᱟᱱ ᱪᱟᱨᱡᱟᱨ ᱫᱚ ᱵᱟᱝ ᱧᱟᱢᱚᱜᱼᱟ᱾ ᱱᱚᱣᱟ ᱫᱚ ᱵᱮᱴᱨᱤ ᱨᱮᱵᱚᱱ ᱞᱟᱜᱟᱣᱟ ᱱᱚᱝᱠᱟ ᱠᱟᱛᱮ᱾ ᱛᱷᱚᱲᱟ ᱜᱟᱱ, ᱦᱮᱸ, ᱱᱚᱝᱠᱟ ᱠᱟᱛᱮ ᱞᱟᱜᱟᱣ ᱠᱟᱛᱮ ᱱᱚᱣᱟ ᱫᱚ ᱪᱟᱨᱡᱟᱨ, USB charger ᱨᱮ ᱞᱟᱜᱟᱣ ᱫᱟᱲᱮᱭᱟᱜᱼᱟ ᱵᱚᱱ᱾ ᱞᱟᱜᱟᱣ ᱠᱟᱛᱮ ᱱᱚᱣᱟ ᱫᱚ ᱵᱤᱡᱽᱞᱤ ᱨᱮ ᱠᱟᱱᱮᱠᱴ ᱠᱟᱛᱮ ᱪᱟᱨᱡᱚᱜᱼᱟ᱾ ᱡᱚᱵ ᱱᱚᱰᱮ ᱡᱩᱞᱩᱜᱼᱟ, ᱛᱚᱵᱮ ᱟᱱᱟᱜ ᱜᱮᱵᱚᱱ ᱵᱩᱡᱷᱟᱹᱣᱟ ᱱᱚᱣᱟ ᱫᱚ ᱪᱟᱨᱡᱽ ᱨᱮ ᱢᱮᱱᱟᱜᱼᱟ᱾ ᱱᱚᱣᱟ ᱦᱩᱭᱱᱟ᱾ ᱟᱨ ᱪᱟᱨᱡᱽ ᱞᱮᱱᱠᱷᱟᱱ ᱱᱚᱣᱟ ᱫᱚ ᱱᱚᱝᱠᱟᱭᱟᱵᱚᱱ, ᱪᱷᱟᱰᱟᱣ ᱠᱟᱛᱮ ᱟᱨᱦᱚᱸ ᱱᱚᱣᱟ ᱨᱮᱜᱮ ᱱᱚᱰᱮ ᱵᱚᱱ ᱠᱟᱱᱮᱠᱴ ᱨᱩᱣᱟᱹᱲᱟ᱾ ᱱᱚᱰᱮ ᱵᱚᱱ ᱠᱟᱱᱮᱠᱴᱟ, ᱧᱮᱞ ᱫᱟᱲᱮᱭᱟᱜ ᱯᱮ᱾ ᱠᱟᱱᱮᱠᱴ ᱠᱟᱛᱮ ᱟᱨᱦᱚᱸ ᱱᱚᱰᱮ ᱵᱚᱱ ᱱᱚᱝᱠᱟ ᱵᱚᱱ ᱜᱩᱛᱩ ᱨᱩᱣᱟᱹᱲ ᱠᱟᱜᱼᱟ, ᱱᱚᱝᱠᱟ ᱦᱩᱭᱱᱟ᱾ ᱤᱱᱟᱹ ᱠᱟᱛᱮ ᱱᱚᱣᱟ ᱱᱚᱰᱮ ᱴᱷᱮᱞᱟᱣ ᱟᱫᱮᱨ ᱠᱟᱛᱮ ᱟᱨᱦᱚᱸ ᱱᱚᱰᱮ ᱴᱷᱮᱞᱟᱣ ᱟᱫᱮᱨ ᱠᱟᱛᱮ ᱠᱚᱵᱷᱟᱨ ᱵᱚᱱ ᱞᱟᱜᱟᱣᱟ᱾ ᱛᱷᱚᱲᱟ ᱠᱮᱢᱮᱨᱟ ᱨᱮᱭᱟᱜ ᱯᱨᱚᱵᱞᱮᱢ᱾ ᱱᱚᱣᱟ ᱫᱚ ᱥᱮᱴ ᱮᱱᱟ, ᱵᱟᱥ ᱦᱩᱭᱱᱟ᱾ ᱱᱚᱣᱟ ᱨᱮ ᱠᱮᱢᱮᱨᱟᱢ ᱞᱟᱜᱟᱣ ᱫᱟᱲᱮᱭᱟᱜᱼᱟ᱾ ᱠᱮᱢᱮᱨᱟ ᱞᱟᱜᱟᱣ ᱨᱮᱭᱟᱜ ᱥᱞᱚᱴ ᱢᱮᱱᱟᱜᱼᱟ ᱱᱚᱰᱮ᱾ ᱠᱮᱢᱮᱨᱟ ᱞᱟᱜᱟᱣ ᱠᱟᱛᱮ ᱱᱚᱣᱟ ᱦᱩᱠ ᱨᱮ ᱱᱚᱰᱮ ᱵᱟᱹᱭᱴᱷᱟᱹᱣ ᱫᱟᱲᱮᱭᱟᱜᱼᱟ᱾ ᱫᱚᱥᱟᱨᱟᱜ ᱮᱸᱰᱮ ᱜᱮ ᱚᱱ ᱚᱯᱷ ᱵᱚᱴᱚᱱ ᱢᱮᱱᱟᱜᱼᱟ, ᱱᱚᱰᱮ ᱛᱮᱵᱚᱱ ᱚᱱ ᱫᱟᱲᱮᱭᱟᱜᱼᱟ᱾ ᱡᱮᱭᱥᱮ ᱚᱱ ᱟᱹᱧ, ᱱᱚᱝᱠᱟ ᱚᱱᱟ ᱨᱮᱭᱟᱜ ᱞᱟᱭᱤᱴ ᱯᱷᱞᱮᱥ ᱮ ᱮᱦᱚᱵᱟ᱾ ᱛᱚ ᱵᱩᱡᱷᱟᱹᱣ ᱟᱵᱚᱱ ᱱᱚᱣᱟ ᱫᱚ ᱚᱱ ᱮᱱᱟ᱾ ᱚᱱ ᱠᱟᱛᱮ ᱱᱚᱣᱟ ᱨᱮᱭᱟᱜ ᱚᱠᱟ ᱥᱟᱫᱟ ᱥᱟᱫᱟ ᱚᱠᱟ ᱯᱨᱚᱯᱮᱞᱟᱨ ᱢᱮᱱᱟᱜᱼᱟ, ᱱᱚᱣᱟ ᱫᱚ ᱯᱨᱚᱯᱮᱞᱟᱨ ᱠᱚ ᱢᱮᱛᱟᱜᱼᱟ, ᱱᱚᱣᱟ ᱫᱚ ᱯᱨᱚᱯᱮᱞᱟᱨ ᱠᱟᱱᱟ᱾ ᱟᱨ ᱵᱟᱨᱭᱟ ᱫᱚ ᱵᱞᱩ ᱠᱟᱞᱟᱨ ᱨᱮᱭᱟᱜ ᱯᱨᱚᱯᱮᱞᱟᱨ ᱢᱮᱱᱟᱜᱼᱟ, ᱱᱚᱣᱟ ᱠᱤᱱ᱾ ᱟᱫᱚ ᱱᱚᱣᱟ ᱫᱚ ᱵᱟᱨᱭᱟ ᱫᱚ ᱮᱱᱴᱤ ᱠᱞᱚᱠᱣᱟᱭᱤᱡ ᱠᱟᱱᱟ ᱟᱨ ᱵᱟᱨᱭᱟ ᱫᱚ ᱠᱞᱚᱠᱣᱟᱭᱤᱡ ᱠᱟᱱᱟ, ᱭᱟᱱᱤ ᱢᱤᱫ ᱮᱴᱟᱜᱤᱭᱟᱜ ᱥᱩᱨ ᱥᱩᱨ ᱨᱮ ᱩᱞᱴᱟᱹᱣ ᱛᱮ ᱟᱹᱪᱩᱨᱚᱜᱼᱟ᱾ ᱟᱫᱚ ᱱᱚᱣᱟ ᱫᱚ ᱚᱱ ᱠᱟᱛᱮ ᱱᱚᱣᱟ ᱯᱩᱸᱰᱟᱜ ᱚᱠᱟ ᱯᱨᱚᱯᱮᱞᱟᱨ ᱠᱟᱱᱟ, ᱱᱚᱣᱟ ᱫᱚ ᱟᱯᱱᱟᱨ ᱥᱮᱫ ᱵᱚᱱ ᱫᱚᱦᱚᱭᱟ᱾ ᱦᱩᱭᱱᱟ᱾ ᱫᱮᱞᱟ ᱱᱤᱛ ᱵᱚᱱ ᱧᱮᱞ ᱞᱟᱹᱜᱤᱫ ᱨᱤᱢᱳᱴ ᱠᱚᱱᱴᱨᱳᱞ ᱨᱮᱭᱟᱜ ᱪᱮᱫ ᱤᱭᱟᱹ ᱢᱮᱱᱟᱜᱼᱟ᱾ ᱱᱚᱣᱟ ᱨᱮᱭᱟᱜ ᱨᱤᱢᱳᱴ ᱫᱚ ᱟᱹᱰᱤ ᱥᱟᱫᱷᱟᱨᱚᱱ ᱜᱮᱭᱟ, ᱧᱮᱞ ᱫᱟᱲᱮᱭᱟᱜᱼᱟ ᱵᱚᱱ ᱱᱚᱝᱠᱟ ᱠᱟᱛᱮ᱾ ᱱᱚᱣᱟ ᱥᱴᱤᱠ ᱢᱮᱱᱟᱜᱼᱟ, ᱱᱚᱣᱟ ᱨᱮ ᱚᱠᱟ ᱥᱴᱤᱠ ᱢᱮᱱᱟᱜᱼᱟ, ᱱᱚᱣᱟ ᱫᱚ ᱵᱟᱨᱭᱟ ᱥᱴᱤᱠ, ᱱᱚᱣᱟ ᱫᱚ ᱛᱷᱨᱚᱴᱟᱨ ᱠᱚ ᱢᱮᱛᱟᱜᱼᱟ᱾ ᱱᱚᱣᱟ ᱛᱮᱫᱚ ᱰᱨᱳᱱ ᱪᱮᱛᱟᱱ ᱥᱮᱫ ᱨᱟᱠᱟᱵᱚᱜᱼᱟ ᱟᱨ ᱱᱚᱣᱟ ᱛᱮᱜᱮ ᱞᱟᱛᱟᱨ ᱥᱮᱫ ᱦᱚᱸ ᱯᱷᱮᱰᱚᱜᱼᱟ᱾ ᱱᱚᱛᱮ ᱠᱷᱟᱡ ᱰᱨᱳᱱ ᱫᱚ ᱡᱚᱡᱚᱢ ᱱᱟᱠᱷᱟ ᱟᱹᱪᱩᱨᱚᱜᱼᱟ ᱟᱨ ᱱᱟᱛᱮ ᱠᱷᱟᱡ ᱰᱨᱳᱱ ᱫᱚ ᱞᱮᱸᱜᱟ ᱱᱟᱠᱷᱟ ᱟᱹᱪᱩᱨᱚᱜᱼᱟ᱾ ᱤᱱᱟᱹ ᱠᱟᱛᱮ ᱱᱚᱣᱟ ᱡᱚᱡᱚᱢ ᱛᱤ ᱱᱟᱠᱷᱟ ᱨᱮᱭᱟᱜ ᱚᱠᱟ ᱥᱴᱤᱠ ᱢᱮᱱᱟᱜᱼᱟ, ᱱᱚᱣᱟ ᱫᱚ ᱞᱟᱦᱟᱭ ᱠᱷᱟᱡ ᱰᱨᱳᱱ ᱫᱚ ᱞᱟᱦᱟ ᱥᱮᱫ ᱪᱟᱞᱟᱜᱼᱟ, ᱱᱚᱣᱟ ᱛᱟᱭᱱᱚᱢ ᱠᱷᱟᱡ ᱰᱨᱳᱱ ᱫᱚ ᱛᱟᱭᱱᱚᱢ ᱥᱮᱫ ᱦᱤᱡᱩᱜᱼᱟ᱾ ᱞᱮᱸᱜᱟ ᱱᱟᱠᱷᱟ ᱞᱮᱠᱷᱟᱡ ᱞᱮᱸᱜᱟ ᱥᱮᱫ ᱟᱹᱪᱩᱨᱚᱜᱼᱟ, ᱡᱚᱡᱚᱢ ᱱᱟᱠᱷᱟ ᱞᱮᱠᱷᱟᱡ ᱡᱚᱡᱚᱢ ᱥᱮᱫ ᱟᱹᱪᱩᱨᱚᱜᱼᱟ᱾ ᱤᱱᱟᱹ ᱠᱟᱛᱮ ᱱᱚᱣᱟ ᱯᱷᱮᱰ ᱨᱮ ᱟᱨᱦᱚᱸ ᱵᱟᱨᱭᱟ ᱵᱚᱴᱚᱢ ᱢᱮᱱᱟᱜᱼᱟ᱾ ᱱᱚᱰᱮ ᱵᱟᱨᱭᱟ ᱵᱚᱴᱚᱢ ᱢᱮᱱᱟᱜᱼᱟ᱾ ᱟᱨ ᱱᱚᱣᱟ ᱪᱮᱛᱟᱱᱟᱜ ᱫᱚ ᱠᱟᱱᱟ ᱵᱷᱤᱰᱤᱭᱳ ᱠᱞᱤᱯ ᱞᱟᱹᱜᱤᱫ ᱟᱨ ᱞᱟᱛᱟᱨᱟᱜ ᱫᱚ ᱠᱟᱱᱟ ᱯᱷᱳᱴᱳ ᱠᱞᱤᱯ ᱞᱟᱹᱜᱤᱫ᱾ ᱤᱱᱟᱹ ᱠᱟᱛᱮ ᱱᱚᱣᱟ ᱱᱟᱠᱷᱟ ᱨᱮ ᱟᱨᱦᱚᱸ ᱵᱟᱨᱭᱟ ᱵᱚᱴᱚᱢ ᱢᱮᱱᱟᱜᱼᱟ᱾ ᱱᱚᱣᱟ ᱫᱚ ᱪᱮᱛᱟᱱᱟᱜ ᱫᱚ ᱠᱟᱱᱟ ᱚᱣᱟᱱ ᱠᱤ ᱨᱤᱴᱟᱨᱱ, ᱭᱟᱱᱤ ᱰᱨᱳᱱ ᱡᱟᱦᱟᱸ ᱛᱤᱱᱟᱹᱜ ᱡᱷᱟᱹᱞ ᱜᱮ ᱪᱟᱞᱟᱣ ᱟᱠᱟᱱ, ᱡᱩᱫᱤ ᱨᱮᱧᱡᱽ ᱨᱮ ᱢᱮᱱᱟᱜ ᱠᱷᱟᱡ, ᱱᱚᱣᱟ ᱢᱤᱫ ᱫᱚᱢ ᱵᱚᱴᱚᱢ ᱚᱛᱟ ᱠᱟᱛᱮ ᱰᱨᱳᱱ ᱫᱚ ᱟᱯᱱᱟᱨ ᱴᱷᱮᱡ ᱜᱮ ᱦᱮᱡ ᱨᱩᱣᱟᱹᱲᱟ, ᱚᱠᱟ ᱴᱷᱮᱡ ᱠᱷᱚᱡ ᱩᱰᱟᱹᱣ ᱞᱮᱱᱟ ᱚᱸᱰᱮ᱾ ᱟᱨ ᱱᱚᱣᱟ ᱫᱚ ᱠᱮᱱᱥᱮᱞ ᱠᱟᱱᱟ, ᱚᱱᱟ ᱵᱚᱴᱚᱢ ᱠᱮᱱᱥᱮᱞ ᱞᱟᱹᱜᱤᱫ᱾ ᱵᱟᱥ ᱤᱱᱟᱹᱜ ᱜᱮ᱾ ᱟᱨ ᱱᱚᱰᱮ ᱚᱠᱟ ᱢᱮᱱᱟᱜᱼᱟ ᱵᱟᱜᱟᱞ ᱨᱮ ᱟᱨᱦᱚᱸ ᱧᱮᱞ ᱫᱟᱲᱮᱭᱟᱜᱼᱟ ᱵᱚᱱ, ᱱᱚᱣᱟ ᱠᱤᱱ ᱫᱚ ᱮᱭᱥᱮ ᱜᱮ, ᱱᱚᱣᱟ ᱥᱴᱤᱠ ᱵᱚᱫᱚᱞ ᱛᱮ, ᱥᱴᱤᱠ ᱵᱟᱹᱲᱤᱡ ᱞᱮᱱᱠᱷᱟᱱ ᱱᱚᱣᱟ ᱛᱮ ᱠᱟᱹᱢᱤᱭᱟ᱾ ᱵᱟᱥ ᱤᱱᱟᱹᱜ ᱜᱮ᱾ ᱚᱱᱟ ᱨᱮᱭᱟᱜ ᱚᱱ ᱚᱯᱷ ᱵᱟᱴᱚᱱ ᱢᱮᱱᱟᱜᱼᱟ ᱱᱚᱰᱮ, ᱱᱚᱣᱟ ᱛᱮ ᱚᱱ ᱦᱩᱭᱩᱜᱼᱟ, ᱱᱚᱣᱟ ᱛᱮᱜᱮ ᱟᱨᱦᱚᱸ ᱚᱯᱷ ᱦᱩᱭᱩᱜᱼᱟ᱾ ᱡᱮᱭᱥᱮ ᱚᱱ ᱠᱟᱛᱮ ᱧᱮᱞ ᱦᱚᱪᱚ ᱵᱚᱱᱟ, ᱱᱚᱣᱟ ᱫᱚ ᱚᱱ ᱮᱱᱟ᱾ ᱟᱨ ᱰᱨᱳᱱ ᱚᱱ ᱜᱮ ᱛᱟᱦᱮᱱ ᱠᱷᱟᱱ, ᱨᱤᱢᱳᱴ ᱚᱱ ᱞᱮᱠᱷᱟᱡ ᱚᱱᱟ ᱨᱮᱭᱟᱜ ᱞᱟᱭᱤᱴ ᱫᱚ ᱱᱚᱝᱠᱟ ᱯᱷᱞᱮᱠᱥᱟ, ᱱᱚᱝᱠᱟ ᱟᱹᱰᱤ ᱨᱟᱸᱜᱟᱣ ᱡᱩᱞᱩᱜᱼᱟ᱾ ᱟᱫᱚ ᱱᱚᱣᱟ ᱫᱚ ᱠᱟᱱᱮᱠᱴ ᱦᱩᱭᱩᱜᱼᱟ᱾ ᱠᱟᱱᱮᱠᱴ ᱫᱚ ᱪᱮᱫ ᱞᱮᱠᱟ? ᱱᱚᱣᱟ ᱚᱠᱟ ᱛᱷᱨᱚᱴᱮᱞ ᱠᱟᱱᱟ, ᱚᱱᱟ ᱫᱚ ᱢᱤᱫ ᱫᱚᱢ ᱪᱮᱛᱟᱱ ᱥᱮᱫ ᱤᱫᱤ ᱦᱩᱭᱩᱜᱼᱟ ᱟᱨ ᱢᱤᱫ ᱫᱚᱢ ᱟᱨᱦᱚᱸ ᱞᱟᱛᱟᱨ ᱥᱮᱫ ᱟᱹᱜᱩᱭ ᱦᱩᱭᱩᱜᱼᱟ, ᱛᱚ ᱠᱟᱱᱮᱠᱴᱚᱜᱼᱟ᱾ ᱠᱟᱱᱮᱠᱴ ᱞᱮᱱᱠᱷᱟᱱ ᱰᱨᱳᱱ ᱨᱮᱭᱟᱜ ᱚᱠᱟ ᱞᱟᱭᱤᱴ ᱠᱟᱱᱟ, ᱚᱱᱟ ᱫᱚ ᱥᱴᱮᱵᱚᱞ ᱨᱮ ᱛᱟᱦᱮᱱᱟ, ᱭᱟᱱᱤ ᱛᱷᱤᱨᱚᱜᱼᱟ, ᱡᱷᱟᱯ ᱡᱷᱤᱯ ᱡᱷᱟᱯ ᱡᱷᱤᱯ ᱫᱚ ᱵᱟᱝ ᱡᱩᱞᱩᱜᱼᱟ, ᱱᱚᱣᱟ ᱫᱚ ᱵᱤᱞᱠᱩᱞ ᱛᱷᱤᱨᱚᱜᱼᱟ᱾ ᱛᱚ ᱵᱩᱡᱷᱟᱹᱣ, ᱱᱚᱣᱟ ᱫᱚ ᱰᱨᱳᱱ ᱫᱚ ᱪᱟᱹᱞᱩ ᱜᱮᱭᱟ᱾ ᱛᱚ ᱱᱚᱣᱟ ᱫᱚ ᱩᱰᱟᱹᱣ ᱞᱟᱹᱜᱤᱫ ᱫᱚ ᱟᱨᱦᱚᱸ ᱱᱚᱰᱮ ᱤᱧᱟᱹᱜ ᱩᱫᱩᱜ ᱠᱟᱹᱴᱩᱵ ᱴᱷᱮᱱ, ᱵᱟᱱᱟᱨ ᱛᱤ, ᱡᱮᱭᱥᱮ ᱞᱮᱸᱜᱟ ᱱᱟᱠᱷᱟ ᱨᱮᱭᱟᱜ ᱩᱫᱩᱜ ᱠᱟᱹᱴᱩᱵ ᱴᱷᱮᱱ ᱢᱮᱱᱟᱜᱼᱟ ᱱᱚᱣᱟ ᱵᱟᱴᱚᱱ ᱫᱚ ᱠᱟᱱᱟ, ᱡᱩᱫᱤ ᱱᱚᱣᱟᱧ ᱫᱟᱵᱟᱣ ᱠᱷᱟᱡ ᱛᱚ ᱰᱨᱳᱱ ᱨᱮᱭᱟᱜ ᱥᱯᱤᱰ ᱫᱚ ᱰᱷᱮᱨᱚᱜᱼᱟ, ᱟᱲᱟᱜ ᱞᱮᱠᱷᱟᱡ ᱤᱧ ᱰᱨᱳᱱ ᱨᱮᱭᱟᱜ ᱥᱯᱤᱰ ᱫᱚ ᱜᱷᱟᱴᱟᱜᱼᱟ᱾ ᱚᱱᱠᱟ ᱜᱮ ᱪᱮᱫ ᱞᱮᱠᱟ ᱰᱷᱮᱨ ᱛᱷᱚᱲᱟᱧ ᱢᱮᱱᱟ, ᱛᱤᱱᱟᱹᱜ ᱥᱯᱤᱰ ᱨᱮ ᱤᱫᱤᱧ ᱢᱮᱱᱟ, ᱩᱱᱟᱹᱜ ᱥᱯᱤᱰ ᱨᱮ ᱱᱚᱣᱟ ᱫᱚᱧ ᱫᱟᱵᱟᱣᱟ᱾ ᱤᱱᱟᱹᱛᱮ ᱡᱚᱡᱚᱢ ᱱᱟᱠᱷᱟ ᱚᱠᱟ ᱢᱮᱱᱟᱜᱼᱟ, ᱱᱚᱣᱟ ᱫᱚ ᱠᱟᱱᱟ ᱯᱷᱞᱤᱯ ᱵᱟᱴᱚᱱ᱾ ᱯᱷᱞᱤᱯ ᱵᱟᱴᱚᱱ ᱢᱚᱛᱞᱚᱵ ᱫᱚ ᱚᱠᱟ ᱱᱚᱣᱟ ᱰᱨᱳᱱ ᱢᱮᱱᱟᱜᱼᱟ, ᱡᱩᱫᱤ ᱱᱚᱣᱟ ᱡᱚᱡᱚᱢ ᱠᱟᱹᱴᱩᱵ ᱛᱮᱧ ᱫᱟᱵᱟᱣ ᱞᱮᱠᱷᱟᱡ ᱱᱚᱣᱟ ᱰᱨᱳᱱ ᱫᱚ 360 ᱰᱤᱜᱽᱨᱤ ᱨᱮ ᱨᱳᱴᱮᱴᱟ, ᱭᱟᱱᱤ ᱱᱚᱝᱠᱟ ᱛᱮ ᱟᱹᱪᱩᱨᱚᱜᱼᱟ, ᱟᱨᱦᱚᱸ ᱱᱚᱝᱠᱟ ᱛᱮ ᱥᱤᱫᱷᱟᱹ ᱨᱩᱣᱟᱹᱲᱚᱜᱼᱟ᱾ ᱢᱮᱱᱠᱷᱟᱱ ᱛᱚᱵᱮ ᱱᱟᱥᱮᱭᱟᱜ ᱱᱚᱣᱟ ᱪᱟᱹᱞᱩ ᱠᱟᱛᱮᱧ ᱩᱫᱩᱜ ᱟᱵᱚᱱᱟ, ᱭᱟᱱᱤ ᱥᱴᱟᱨᱴ ᱞᱮᱜᱟᱭᱟᱹᱧ ᱪᱮᱫ ᱞᱮᱠᱟ ᱧᱮᱞᱚᱜᱼᱟ᱾ ᱡᱮᱭᱥᱮᱧ ᱢᱮᱱ ᱞᱮᱫᱟ, ᱱᱚᱣᱟ ᱵᱟᱴᱚᱱ ᱤᱧ ᱪᱮᱛᱟᱱ ᱥᱮᱫ ᱞᱮᱠᱷᱟᱡ ᱱᱚᱣᱟ ᱫᱚ ᱥᱴᱟᱨᱴᱚᱜᱼᱟ᱾ ᱛᱚ ᱧᱮᱞ ᱟᱵᱚᱱ ᱥᱟᱹᱨᱤ ᱥᱮ ᱵᱟᱝ᱾ ᱧᱮᱞ ᱫᱟᱲᱮᱭᱟᱜᱼᱟ ᱵᱚᱱ, ᱱᱚᱣᱟ ᱨᱮᱭᱟᱜ ᱯᱨᱚᱯᱮᱞᱟᱨ ᱟᱹᱪᱩᱨᱚᱜ ᱠᱟᱱᱟ᱾ ᱥᱟᱵ ᱟᱠᱟᱫ ᱛᱤᱧ ᱛᱷᱚᱲᱟ ᱰᱤᱥᱴᱟᱵ ᱰᱤᱥᱴᱟᱵ ᱟᱹᱪᱩᱨᱚᱜ ᱜᱮᱭᱟ, ᱟᱨ ᱵᱟᱝᱠᱷᱟᱱ ᱫᱚ ᱱᱚᱣᱟ ᱫᱚ ᱱᱤᱛᱚᱜ ᱨᱟᱠᱟᱵᱚᱜ ᱞᱟᱹᱜᱤᱫ ᱨᱮᱰᱤ ᱜᱮᱭᱟ, ᱱᱚᱣᱟ ᱫᱚ ᱩᱰᱟᱹᱜᱼᱟ᱾ ᱵᱟᱥ ᱱᱚᱝᱠᱟ ᱜᱮ᱾ ᱛᱚ ᱫᱮᱞᱟ ᱱᱤᱛᱚᱜ ᱢᱚᱭᱫᱟᱱ ᱨᱮ ᱱᱟᱥᱮᱭᱟᱜ ᱩᱰᱟᱹᱣ ᱠᱟᱛᱮᱧ ᱩᱫᱩᱜ ᱟᱵᱚᱱᱟ ᱪᱮᱫ ᱞᱮᱠᱟ ᱩᱰᱟᱹᱜᱼᱟ᱾ ᱚᱠᱟ ᱞᱮᱠᱟ ᱰᱨᱳᱱ ᱫᱚ ᱠᱮᱢᱮᱨᱟᱜ ᱠᱟᱱᱟ᱾ ᱛᱚᱵᱮ ᱱᱚᱣᱟ ᱵᱷᱤᱰᱤᱭᱳ ᱯᱮ ᱧᱮᱞ ᱠᱟᱛᱮ ᱯᱮ ᱠᱩᱥᱤᱭᱟᱜ ᱛᱟᱵᱚᱱ ᱠᱷᱟᱡ, ᱛᱚ ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ, ᱟᱨ ᱥᱟᱵᱥᱠᱨᱟᱭᱤᱵ ᱥᱤᱫᱷᱟᱹ ᱨᱮᱜᱮ ᱚᱠᱟ ᱵᱮᱞ ᱟᱭᱠᱚᱱ ᱢᱮᱱᱟᱜᱼᱟ, ᱚᱱᱟ ᱫᱟᱵᱟᱣ ᱫᱚ ᱟᱞᱚ ᱯᱮ ᱦᱤᱲᱤᱧ ᱛᱟᱵᱚᱱᱟ, ᱟᱨ ᱜᱟᱛᱮ ᱠᱚᱴᱷᱮᱡ ᱥᱮᱭᱟᱨ ᱛᱟᱵᱚᱱ ᱯᱮ᱾ ᱟᱨ ᱵᱚᱱ ᱧᱟᱯᱟᱢᱟ ᱫᱟᱨᱟᱭ ᱵᱷᱤᱰᱤᱭᱳ ᱨᱮ᱾ ᱛᱟᱵ ᱛᱟᱠ ᱩᱱ ᱦᱟᱹᱵᱤᱡ ᱤᱧ ᱵᱤᱫᱟᱹᱧ ᱠᱷᱚᱡᱚᱜ ᱠᱟᱱᱟ᱾ ᱡᱚᱛᱚ ᱦᱚᱲ ᱨᱟᱹᱥᱠᱟᱹ ᱛᱟᱦᱮᱱ ᱯᱮ, ᱢᱚᱡᱽ ᱛᱟᱦᱮᱱ ᱯᱮ, ᱡᱚᱢ ᱧᱩᱭ ᱯᱮ ᱢᱚᱡᱽ ᱛᱮ, ᱟᱯᱮᱭᱟᱜ ᱫᱷᱮᱭᱟᱱ ᱫᱚᱦᱚᱭ ᱛᱟᱵᱚᱱ ᱯᱮ᱾ ᱢᱟ ᱛᱚᱵᱮ ᱵᱤᱫᱟᱹᱧ ᱦᱟᱛᱟᱣ ᱮᱫᱟ᱾